ᱚᱲᱟᱜ ᱨᱮᱭᱟᱜ ᱚᱵᱚᱥᱛᱷᱟ ᱵᱚᱱ ᱧᱮᱞ ᱫᱟᱲᱮᱭᱟᱜ ᱠᱟᱱ ᱜᱮᱭᱟ ᱜᱟᱛᱮ ᱠᱚ, ᱱᱚᱜᱼᱚ ᱱᱚᱝᱠᱟ ᱢᱮᱱᱟᱜ ᱟᱠᱟᱫᱼᱟ᱾ ᱛᱚ ᱫᱟᱫᱟ, ᱜᱚᱨᱢᱮᱱᱴ ᱯᱟᱦᱴᱟ ᱠᱷᱚᱱ ᱟᱹᱵᱤᱱᱟᱜ ᱪᱮᱫ ᱢᱟᱱᱮ ᱧᱟᱢᱚᱜ ᱨᱮᱭᱟᱜ ᱟᱥᱟ? ᱜᱚᱨᱢᱮᱱᱴ ᱨᱮᱱᱟᱜ ᱟᱥᱟ ᱫᱚ ᱦᱩᱭᱩᱜ ᱠᱟᱱᱟ, ᱱᱚᱜᱼᱚ ᱱᱚᱣᱟ ᱡᱟᱦᱟᱸ ᱚᱲᱟᱜ ᱪᱷᱤᱛᱤ ᱵᱤᱛᱤ ᱟᱠᱟᱫ, ᱰᱟᱹᱝᱨᱤ ᱢᱮᱨᱚᱢ ᱠᱚ ᱱᱚᱥᱠᱟᱱ ᱟᱠᱟᱱᱟ, ᱜᱚᱡ ᱟᱠᱟᱱᱟ ᱠᱚ᱾ ᱦᱮᱸ᱾ ᱛᱚ ᱚᱲᱟᱜ ᱵᱟᱵᱚᱫ ᱛᱮ ᱟᱞᱮ ᱡᱟᱦᱟᱸ ᱛᱤᱱ ᱫᱤᱱ ᱵᱷᱳᱨ ᱚᱲᱟᱜ ᱵᱟᱭ ᱛᱮᱭᱟᱨ ᱟᱠᱟᱫ ᱞᱮᱭᱟ, ᱤᱱ ᱵᱷᱳᱨ ᱛᱮ ᱟᱞᱮ ᱡᱚᱢ ᱧᱩ ᱮᱢᱟ ᱞᱮ ᱢᱟ᱾ ᱟᱨ ᱚᱲᱟᱜ ᱵᱟᱵᱚᱫ ᱛᱮ 2-2.5 ᱞᱚᱠᱠᱷᱚ ᱴᱟᱠᱟ ᱞᱮ ᱰᱤᱢᱟᱱᱰ ᱮᱜᱼᱟ᱾ ᱟᱨ ᱟᱪᱪᱷᱟ, ᱰᱟᱹᱝᱨᱤ ᱢᱮᱨᱚᱢ ᱡᱟᱦᱟᱸ ᱠᱚ ᱜᱚᱡ ᱟᱠᱟᱱᱟ, ᱚᱱᱟ ᱨᱮᱱᱟᱜ 10,000 ᱠᱤ ᱵᱟ 20,000 ᱤᱱᱠᱟᱹ ᱮᱢᱚᱜ ᱢᱟ᱾ ᱟᱨ ᱜᱟᱹᱰᱤ ᱜᱷᱚᱲᱟ ᱡᱟᱦᱟᱸ ᱱᱚᱥᱠᱟᱱ ᱟᱠᱟᱱᱟ, ᱚᱱᱟ ᱨᱮᱱᱟᱜ 50,000 ᱞᱮ ᱰᱤᱢᱟᱱᱰ ᱮᱜᱼᱟ᱾ ᱟᱨ ᱡᱟᱦᱟᱸᱭ ᱦᱚᱲ ᱱᱟᱦᱟᱜ ᱫᱷᱚᱨᱟ ᱡᱟᱠ ᱥᱯᱚᱴ ᱰᱮᱛᱷ ᱩᱛᱟᱹᱨ ᱟᱠᱟᱱᱟᱭ, ᱦᱚᱸ᱾ ᱩᱱᱤ 6 ᱞᱟᱠᱷ ᱴᱟᱠᱟ ᱞᱮ ᱰᱤᱢᱟᱱᱰ ᱮᱜᱼᱟ᱾ ᱟᱨ ᱡᱟᱦᱟᱸᱭ ᱦᱚᱲ ᱚᱱᱠᱟ ᱤᱱᱡᱚᱨ ᱧᱚᱜ ᱟᱠᱟᱱᱟᱭ, ᱵᱟᱡᱟᱣ ᱧᱚᱜ ᱟᱠᱟᱱᱟᱭ, ᱦᱚᱸ᱾ ᱩᱱᱤᱭᱟᱜ ᱤᱭᱟᱹᱛᱮ 50,000 ᱞᱮ ᱠᱷᱚᱡᱚᱜ ᱠᱟᱱᱟᱞᱮ᱾ ᱥᱚᱨᱠᱟᱨ ᱴᱷᱮᱱ ᱫᱚ ᱱᱤᱱᱟᱹᱜ ᱜᱮ ᱟᱞᱮ ᱰᱤᱢᱟᱱᱰ ᱛᱟᱞᱮ᱾ ᱟᱨ ᱱᱤᱛᱚᱜ ᱫᱚ ᱱᱟᱦᱟᱜ ᱡᱟᱦᱟᱸ ᱪᱮ ᱱᱟᱦᱟᱜ ᱦᱮᱡ ᱥᱮᱴᱮᱨ ᱠᱟᱱᱟ ᱠᱮᱥᱚᱨ ᱜᱟᱹᱰᱭᱟᱹ ᱟᱹᱛᱩ ᱛᱮ᱾ ᱟᱨ 23/3/2025 ᱦᱤᱞᱳᱜ ᱡᱟᱦᱟᱸ ᱪᱮ ᱱᱟᱦᱟᱜ ᱦᱚᱭ ᱫᱟᱜ ᱞᱮᱜᱼᱟᱭ, ᱟᱨ ᱚᱱᱟ ᱦᱚᱭ ᱫᱟᱜ ᱛᱮᱜᱮ ᱱᱟᱦᱟᱜ ᱡᱟᱦᱟᱸ ᱪᱮ ᱱᱟᱦᱟᱜ ᱚᱲᱟᱜ ᱠᱚ ᱯᱟᱹᱴᱩᱵ ᱤᱫᱤ ᱟᱠᱟᱱᱟ ᱟᱨ ᱚᱱᱟ ᱠᱷᱟᱯᱨᱟ ᱠᱚ ᱡᱚᱛᱚᱣᱟᱜ ᱚᱴᱟᱝ ᱪᱟᱵᱟ ᱩᱛᱟᱹᱨ ᱟᱠᱟᱱᱟ᱾ ᱛᱚ ᱚᱱᱟ ᱜᱮ ᱱᱟᱦᱟᱜ ᱞᱤᱧ ᱫᱮᱠᱷᱟᱣ ᱟᱵᱚᱱᱟ ᱛᱮᱦᱮᱧ ᱫᱚ᱾ ᱛᱚ ᱫᱮᱞᱟ ᱵᱚᱱ ᱛᱮᱦᱮᱧ ᱫᱚᱵᱚᱱ ᱥᱴᱟᱨᱴ ᱠᱟᱜ ᱞᱮᱜᱮ ᱛᱮᱦᱮᱧᱟᱜ ᱵᱷᱤᱰᱤᱭᱳ᱾ ᱡᱟᱦᱟᱸ ᱪᱮ ᱱᱟᱦᱟᱜ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱴᱟᱭᱤᱞ ᱛᱮ ᱱᱟᱦᱟᱜ ᱚᱲᱟᱜ ᱞᱮᱱᱟ ᱛᱟᱵᱚᱱ᱾ ᱟᱨ ᱱᱚᱜᱼᱚ ᱱᱚᱝᱠᱟ ᱯᱩᱨᱟᱹ ᱟᱨᱮᱞ ᱛᱮ ᱱᱚᱜᱼᱚ ᱱᱚᱝᱠᱟ ᱧᱩᱨ ᱥᱟᱯᱷᱟ ᱩᱛᱟᱹᱨ ᱠᱟᱱᱟ ᱴᱟᱭᱤᱞ ᱠᱚ᱾ ᱱᱚᱜᱼᱚ ᱱᱚᱝᱠᱟ ᱯᱩᱸᱡᱤ ᱟᱠᱟᱫ ᱱᱟᱦᱟᱜ ᱠᱚ ᱛᱟᱵᱚᱱ ᱱᱤᱛᱚᱜ ᱫᱚ ᱱᱚᱜᱼᱚ ᱱᱚᱣᱟ ᱠᱚᱨᱮ᱾ ᱟᱨ ᱯᱩᱨᱟᱹ ᱢᱟᱱᱮ ᱚᱲᱟᱜ ᱫᱚ ᱯᱩᱨᱟᱹ ᱪᱟᱵᱟ ᱩᱛᱟᱹᱨ ᱠᱟᱱᱟ ᱡᱚᱛᱚᱣᱟᱜ᱾ ᱱᱚᱜᱼᱚ ᱱᱚᱝᱠᱟ ᱴᱟᱭᱤᱞ ᱠᱚ ᱟᱹᱰᱤᱜᱟᱱ ᱵᱟᱹᱭᱥᱟᱹᱣ ᱞᱮᱱᱟ ᱛᱚ, ᱟᱨ ᱧᱩᱨ ᱪᱟᱵᱟ ᱩᱛᱟᱹᱨ ᱠᱟᱱᱟ ᱛᱟᱵᱚᱱ᱾ ᱛᱚ ᱜᱟᱛᱮ ᱠᱚ, ᱡᱟᱦᱟᱸ ᱪᱮ ᱱᱟᱦᱟᱜ ᱵᱚᱱ ᱧᱮᱞ ᱫᱟᱲᱮᱭᱟᱠᱚ ᱠᱟᱱᱟ, ᱱᱚᱜᱼᱚ ᱱᱚᱝᱠᱟ ᱱᱟᱦᱟᱜ ᱫᱟᱠᱟ ᱠᱚ ᱱᱟᱦᱟᱜ ᱠᱚ ᱮᱢ ᱟᱠᱟᱫ ᱠᱚᱣᱟ ᱛᱟᱵᱚᱱ ᱜᱚᱨᱢᱮᱱᱴ ᱯᱟᱦᱴᱟ ᱠᱷᱚᱱ᱾ ᱯᱩᱨᱟᱹ ᱛᱟᱵᱚᱱ ᱱᱚᱜᱼᱚ ᱱᱚᱝᱠᱟ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱪᱟᱜᱟᱲ ᱪᱟᱞᱟᱣ ᱩᱛᱟᱹᱨ ᱟᱠᱟᱱᱟ᱾ ᱡᱟᱦᱟᱸ ᱪᱮ ᱱᱟᱜ ᱜᱟᱛᱮ ᱠᱚᱵᱚᱱ ᱧᱮᱞ ᱫᱟᱲᱮᱭᱟᱜ ᱠᱟᱱᱟ, ᱚᱲᱟᱜ ᱨᱮᱭᱟᱜ ᱦᱟᱞᱚᱛ ᱱᱚᱜᱼᱚ ᱱᱚᱝᱠᱟ ᱠᱷᱩᱵ ᱵᱷᱮᱜᱟᱨ ᱦᱩᱭ ᱟᱠᱟᱱ ᱛᱟᱵᱚᱱᱟ᱾ ᱱᱚᱜᱼᱚ ᱱᱚᱣᱟ ᱠᱚᱨᱮ ᱦᱚᱸ᱾ ᱛᱚ ᱫᱟᱫᱟ, ᱯᱳᱭᱞᱳ ᱨᱮ ᱡᱚᱦᱟᱨ ᱜᱮ᱾ ᱡᱚᱦᱟᱨ ᱜᱮ᱾ ᱟᱹᱛᱩ ᱫᱚ ᱪᱮᱫ? ᱢᱩᱥᱟᱢᱟᱨᱤ, ᱵᱞᱚᱠ ᱵᱤᱥᱳᱭ᱾ ᱟᱪᱪᱷᱟ᱾ ᱯᱚᱧᱪᱟᱭᱮᱛ ᱠᱷᱚᱲᱚᱢᱵᱮᱲᱟ, ᱛᱷᱟᱱᱟ ᱵᱤᱥᱳᱭ᱾ ᱟᱨ ᱡᱟᱦᱟᱸ ᱪᱮ ᱱᱟᱜ ᱜᱷᱚᱴᱚᱱᱟ ᱜᱷᱚᱴᱟᱣ ᱠᱟᱱᱟ ᱞᱤᱧ ᱧᱮᱞ ᱧᱟᱢᱮᱫᱼᱟ ᱞᱤᱧ, ᱛᱚ ᱦᱳᱭ᱾ ᱱᱚᱣᱟ ᱫᱚ ᱱᱟᱜ ᱪᱮᱫ ᱤᱫᱤ ᱛᱮ ᱱᱟᱜ ᱱᱚᱝᱠᱟ ᱜᱷᱚᱴᱚᱱᱟ ᱜᱷᱚᱴᱟᱣᱮᱱ? ᱱᱚᱣᱟ ᱦᱩᱭ ᱠᱟᱱᱟ 20 ᱛᱟᱹᱨᱤᱠᱷ, ᱧᱤᱫᱟᱹ, ᱦᱳᱭ, ᱟᱹᱭᱩᱵ ᱵᱮᱲᱟ ᱠᱚᱢ ᱥᱮ ᱠᱚᱢ 7ᱴᱟ ᱠᱷᱚᱱ ᱯᱟᱠᱷᱟ ᱯᱟᱠᱷᱤ 10ᱴᱟ ᱫᱷᱟᱹᱵᱤᱡ ᱱᱚᱣᱟ ᱟᱪᱪᱷᱟ᱾ ᱟᱨᱮᱞ ᱢᱟᱰᱚ ᱠᱟᱜᱼᱟᱭ᱾ ᱛᱚ ᱱᱚᱜᱼᱚ ᱱᱚᱝᱠᱟ ᱚᱲᱟᱜ ᱫᱩᱣᱟᱹᱨ ᱠᱚᱭ ᱪᱷᱤᱛᱤ ᱵᱤᱛᱤ ᱪᱟᱵᱟ ᱟᱠᱟᱫᱼᱟ᱾ ᱟᱨ ᱟᱭᱳ ᱵᱟᱵᱟ ᱠᱤᱱ ᱵᱟᱡᱟᱣ ᱟᱠᱟᱱᱟ, ᱩᱱᱠᱤᱱ ᱵᱟᱹᱨᱤᱯᱟᱫᱟ ᱢᱮᱰᱤᱠᱮᱞ ᱨᱮ ᱢᱮᱱᱟᱜ ᱠᱤᱱᱟ᱾ ᱟᱨᱦᱚᱸ ᱟᱪᱪᱷᱟ᱾ ᱢᱮᱨᱚᱢ ᱠᱚ ᱛᱟᱞᱮ ᱠᱚ ᱜᱚᱡ ᱵᱟᱲᱟᱭᱮᱱᱟ, ᱥᱤᱢ ᱠᱚᱠᱚ ᱜᱚᱡ ᱮᱱᱟ, ᱵᱟᱨᱭᱟ ᱢᱮᱨᱚᱢ ᱠᱤᱱ ᱵᱟᱧᱪᱟᱣ ᱟᱠᱟᱱᱟ, ᱩᱱᱠᱤᱱ ᱯᱩᱱᱭᱟᱹ ᱢᱮᱨᱚᱢ ᱜᱤᱫᱽᱨᱟᱹ ᱠᱚ ᱜᱚᱡ ᱮᱱᱟ᱾ ᱦᱚᱸ, ᱦᱚᱸ᱾ ᱦᱳᱭ᱾ ᱟᱪᱪᱷᱟ, ᱜᱚᱵᱷᱢᱮᱱᱴ ᱯᱟᱦᱴᱟ ᱠᱷᱚᱱ ᱱᱟᱜ ᱟᱯᱮ ᱪᱮᱫ ᱥᱩᱵᱤᱫᱷᱟ ᱠᱚᱯᱮ ᱧᱟᱢ ᱟᱠᱟᱫᱟ? ᱯᱟᱦᱴᱟ ᱠᱷᱚᱱ ᱢᱟ ᱪᱮᱫ ᱦᱚᱸ ᱱᱤᱛᱚᱜ ᱫᱷᱟᱹᱵᱤᱡ ᱛᱮ ᱥᱩᱵᱤᱫᱷᱟ ᱵᱟᱭ ᱮᱢ ᱟᱠᱟᱱᱟ᱾ ᱢᱟᱱᱮ 3 ᱫᱤᱱ ᱯᱚᱨᱮ ᱛᱮᱱᱟᱝ ᱱᱚᱜᱼᱚᱭ ᱛᱮᱦᱮᱧ ᱟᱨᱟᱭ ᱛᱤᱨᱯᱚᱞ ᱠᱚ ᱛᱮᱦᱮᱧ ᱮ ᱮᱢ ᱦᱚᱴᱚ ᱟᱠᱟᱫ ᱢᱤᱢᱤᱫᱴᱟᱝ᱾ ᱟᱪᱪᱷᱟ᱾ ᱚᱱᱟ ᱠᱚᱜᱮ ᱚᱲᱟᱜ ᱠᱚᱨᱮ ᱞᱟᱜᱟᱣ ᱵᱟᱲᱟᱭᱟ᱾ ᱦᱩᱲᱩ ᱠᱚ ᱪᱟᱣᱞᱮ ᱠᱚᱢᱟ ᱡᱚᱛᱚ ᱱᱚᱥᱠᱟᱱ ᱪᱟᱵᱟ ᱟᱠᱟᱱᱟ, ᱪᱮᱛᱟᱛ ᱦᱚᱸ ᱵᱟᱹᱪᱩᱜ ᱚᱲᱟᱜ ᱨᱮ᱾ ᱦᱚᱸ, ᱦᱚᱸ᱾ ᱦᱳᱭ, ᱟᱨ ᱱᱚᱜᱼᱚ ᱱᱚᱣᱟ ᱜᱚᱵᱷᱢᱮᱱᱴ ᱯᱟᱦᱴᱟ ᱠᱷᱚᱱ ᱡᱟᱦᱟᱸ ᱥᱮᱛᱟᱜ ᱛᱮᱦᱮᱧ ᱠᱚ ᱦᱮᱡ ᱞᱮᱱᱟ, ᱚᱱᱟ ᱪᱩᱰᱟ ᱯᱷᱩᱰᱟ ᱠᱚᱠᱚ ᱮᱢ ᱦᱚᱴᱚᱣᱟᱫ ᱞᱮᱭᱟ᱾ ᱱᱤᱛᱚᱜ ᱦᱚᱸ, ᱦᱚᱸ᱾ ᱫᱟᱠᱟ ᱟᱨ ᱠᱚ ᱫᱟᱠᱟ ᱠᱚᱫᱚ ᱱᱟᱦᱟᱜ ᱟᱹᱣᱨᱤᱭᱟ ᱪᱮ ᱮᱢᱟ ᱯᱮ ᱠᱟᱱᱟ? ᱮᱢᱟᱜ ᱞᱮᱭᱟ ᱠᱚ ᱚᱸᱰᱮ, ᱚᱱᱟ ᱜᱚᱰᱟ ᱨᱮ ᱟᱞᱮ ᱞᱮ ᱡᱚᱢ ᱠᱮᱜᱼᱟ, ᱱᱤᱛᱚᱜ ᱜᱮᱞᱮ ᱡᱚᱢ ᱠᱟᱱᱟ᱾ ᱡᱚᱢ ᱟᱪᱪᱷᱟ᱾ ᱠᱟᱜᱼᱟ ᱞᱮ, ᱦᱳᱭ᱾ ᱛᱚ ᱱᱚᱣᱟ ᱫᱟᱜ ᱡᱟᱹᱯᱩᱫ ᱵᱮᱲᱟ ᱫᱚ ᱱᱟᱦᱟᱜ ᱚᱠᱟ ᱠᱚᱨᱮ ᱯᱮ ᱛᱟᱦᱮᱸ ᱞᱮᱱᱟ? ᱫᱟᱜ ᱡᱟᱹᱯᱩᱫ ᱵᱮᱲᱟ ᱚᱲᱟᱜ ᱨᱮᱜᱮ ᱞᱮ ᱛᱟᱦᱮᱸ ᱠᱟᱱᱟ᱾ ᱚᱵᱚᱥᱥᱚ ᱡᱟᱦᱟᱸᱭ ᱚᱱᱮ ᱚᱱᱠᱟ ᱤᱧ ᱟᱭᱳ ᱟᱨ ᱤᱧ ᱵᱟᱵᱟ ᱠᱟᱹᱡ ᱡᱳᱨ ᱫᱷᱟᱨᱟ ᱠᱤᱱ ᱵᱟᱡᱟᱣ ᱠᱟᱱᱟ, ᱩᱱᱠᱤᱱ ᱵᱟᱨᱤᱯᱟᱫᱟ ᱢᱮᱰᱤᱠᱮᱞ ᱠᱤᱱ ᱢᱮᱱᱟᱜ ᱠᱤᱱᱟ ᱩᱱᱠᱤᱱ᱾ ᱛᱚ ᱟᱞᱮ ᱜᱤᱫᱽᱨᱟᱹ ᱯᱤᱫᱽᱨᱟᱹ ᱚᱱᱟ ᱯᱚᱞᱚᱝ ᱠᱚ ᱢᱮᱱᱟᱜᱼᱟ, ᱚᱱᱟ ᱯᱚᱞᱚᱝ ᱠᱚ ᱞᱟᱛᱟᱨ ᱨᱮᱞᱮ ᱦᱚᱲᱮᱫ ᱞᱮᱱᱟ, ᱛᱚ ᱟᱞᱮ ᱩᱱᱟᱹᱜ ᱵᱟᱞᱮ ᱵᱟᱡᱟᱣ ᱟᱠᱟᱱᱟ᱾ ᱛᱚ ᱩᱱᱠᱤᱱ ᱛᱟᱞᱟ ᱚᱲᱟᱜ ᱨᱮᱠᱤᱱ ᱛᱟᱦᱮᱸ ᱠᱟᱱᱟ, ᱚᱸᱰᱮ ᱚᱱᱠᱟ ᱵᱮᱵᱚᱥᱛᱷᱟ ᱵᱟᱭ ᱛᱟᱦᱮᱸ ᱠᱟᱱᱟ ᱟᱹᱠᱤᱱ ᱥᱮᱯᱷ ᱞᱮᱠᱟ ᱵᱟᱠᱷᱨᱟ ᱛᱮ᱾ ᱛᱚ ᱩᱱᱠᱤᱱ ᱠᱤᱱ ᱵᱟᱡᱟᱣ ᱮᱱᱛᱮ ᱩᱱᱠᱤᱱ ᱢᱮᱰᱤᱠᱮᱞ ᱤᱱᱟᱹ ᱦᱤᱞᱳᱜ ᱧᱤᱫᱟᱹ ᱨᱮᱜᱮ ᱟᱢᱵᱩᱞᱮᱱᱥ ᱯᱷᱳᱱ ᱠᱟᱛᱮ ᱩᱱᱠᱤᱱ ᱤᱭᱟᱹ ᱤᱫᱤ ᱦᱩᱭ ᱠᱟᱱᱟ᱾ ᱟᱪᱪᱷᱟ᱾ ᱦᱳᱭ᱾ ᱛᱚ ᱴᱷᱤᱠ ᱜᱮᱭᱟ ᱜᱟᱛᱮ ᱠᱚ, ᱱᱚᱛᱮ ᱨᱮ ᱱᱟᱦᱟᱜ ᱫᱟᱫᱟ ᱛᱟᱹᱠᱤᱱ ᱱᱟᱦᱟᱜ ᱱᱚᱜᱼᱚ ᱱᱚᱝᱠᱟ ᱱᱟᱦᱟᱜ ᱠᱤᱱ ᱞᱟᱹᱭ ᱥᱚᱫᱚᱨᱟᱫ ᱵᱚᱱᱟ᱾ ᱟᱨ ᱱᱚᱜᱼᱚ ᱱᱚᱝᱠᱟᱱᱟᱜ ᱫᱟᱜ ᱡᱟᱹᱯᱩᱫ ᱛᱮ ᱱᱚᱣᱟ ᱚᱲᱟᱜ ᱠᱚᱫᱚ ᱱᱟᱦᱟᱜ ᱯᱩᱨᱟᱹ ᱱᱟᱦᱟᱜ ᱪᱮᱪᱨᱟ ᱪᱟᱵᱟ ᱩᱛᱟᱹᱨ ᱠᱟᱱᱟ᱾ ᱟᱨ ᱜᱚᱵᱷᱢᱮᱱᱴ ᱯᱟᱦᱴᱟ ᱠᱷᱚᱱ ᱫᱚ ᱱᱟᱦᱟᱜ ᱱᱚᱜᱼᱚ ᱱᱚᱣᱟ ᱛᱤᱨᱯᱚᱞ ᱜᱮ ᱱᱟᱦᱟᱜ ᱠᱚ ᱧᱟᱢ ᱟᱠᱟᱫ ᱛᱟᱵᱚᱱᱟ᱾ ᱟᱨ ᱡᱚᱢᱟᱜ ᱧᱩᱣᱟᱜ ᱫᱚ ᱱᱟᱦᱟᱜ ᱪᱩᱲᱟᱹ ᱠᱚᱠᱚ ᱮᱢ ᱧᱚᱜ ᱟᱠᱟᱫ ᱠᱚᱣᱟ ᱟᱨ ᱫᱟᱠᱟ ᱠᱚ ᱠᱚᱢ ᱠᱚᱢ᱾ ᱛᱚ ᱴᱷᱤᱠ ᱜᱮᱭᱟ ᱜᱟᱛᱮ ᱠᱚ, ᱟᱵᱚ ᱯᱟᱦᱴᱟ ᱠᱷᱚᱱ ᱟᱭᱢᱟ ᱥᱟᱨᱦᱟᱣ᱾ ᱢᱟ ᱱᱟᱥᱮ ᱱᱟᱥᱮ ᱡᱷᱤᱯᱤᱨ ᱡᱷᱤᱯᱤᱨ ᱫᱷᱟᱨᱟᱭ ᱫᱟᱜᱮᱫ ᱛᱟᱦᱮᱸ ᱫᱚ᱾ ᱛᱟᱨᱯᱚᱨᱮ ᱥᱟᱦᱟᱱ ᱠᱚ ᱩᱢᱩᱞ ᱵᱟᱲᱟᱭ ᱛᱮᱜᱮ ᱦᱩᱯᱴᱟᱹ ᱜᱮ ᱦᱮᱡ ᱮᱱᱟ, ᱟᱹᱰᱤ ᱢᱟᱨᱟᱝ ᱢᱟᱨᱟᱝ ᱟᱨᱮᱞ ᱠᱚ ᱧᱩᱨ ᱠᱮᱜᱼᱟ᱾ ᱦᱚᱸ, ᱚᱱᱟ ᱠᱚ ᱧᱩᱨ ᱠᱟᱛᱮ ᱜᱮ ᱱᱚᱜᱼᱚᱭ ᱵᱚᱦᱚᱜ ᱠᱚ ᱯᱚᱥᱟᱜ ᱠᱟᱱᱟ᱾ ᱟᱨ ᱱᱚᱝᱠᱟ ᱦᱚᱸ ᱢᱟᱱᱮ ᱜᱩᱲᱫᱟᱹᱣ ᱩᱛᱟᱹᱨ ᱮᱱᱟᱞᱤᱧ ᱚᱱᱟ ᱤᱭᱟᱹ ᱛᱮᱜᱮ, ᱵᱟᱡᱟᱣ ᱛᱮᱜᱮ, ᱟᱨᱮᱞ ᱛᱮᱜᱮ᱾ ᱫᱮᱭᱟ ᱠᱚᱨᱮ ᱟᱹᱰᱤ ᱢᱟᱨᱟᱝ ᱢᱟᱨᱟᱝ ᱟᱜ ᱜᱮ ᱧᱩᱨ ᱠᱟᱱᱟ᱾ ᱟᱪᱪᱷᱟ, ᱟᱹᱵᱤᱱ ᱡᱮᱛᱮ ᱵᱮᱲᱮ ᱵᱚᱦᱚᱜ ᱵᱤᱱ ᱵᱟᱡᱟᱣ ᱮᱱᱟ, ᱩᱱ ᱥᱚᱢᱚᱭ ᱫᱚ ᱟᱹᱵᱤᱱ ᱚᱠᱟ ᱨᱮᱵᱤᱱ ᱛᱟᱦᱮᱸ ᱠᱟᱱ ᱛᱟᱦᱮᱸᱡᱚᱜᱼᱟ? ᱩᱱ ᱡᱚᱠᱷᱚᱱ ᱫᱚ ᱚᱲᱟᱜ ᱨᱮᱜᱮᱞᱤᱧ ᱛᱟᱦᱮᱸ ᱠᱟᱱᱟ᱾ ᱟᱪᱪᱷᱟ, ᱢᱟᱱᱮ ᱱᱚᱣᱟ ᱡᱟᱦᱟᱸ ᱵᱚᱱ ᱢᱮᱱᱮᱜᱼᱟ, ᱱᱚᱣᱟ ᱢᱟ ᱱᱟᱦᱟᱜ ᱟᱹᱵᱤᱱᱟᱜ ᱚᱲᱟᱜ ᱠᱟᱱ ᱜᱮᱭᱟ᱾ ᱦᱳᱭ᱾ ᱱᱚᱣᱟ ᱟᱡᱵᱮᱥᱴᱟᱨ ᱠᱷᱚᱱ ᱯᱟᱨᱚᱢ ᱠᱟᱛᱮ ᱟᱹᱵᱤᱱᱟᱜ ᱵᱚᱦᱚᱜ ᱨᱮ ᱵᱟᱡᱟᱣ ᱮᱱᱟ? ᱚᱱᱟ ᱟᱡᱵᱮᱥᱴᱟᱨ ᱠᱷᱚᱱ ᱯᱟᱨᱚᱢ ᱠᱟᱛᱮ ᱟᱹᱞᱤᱧᱟᱜ ᱵᱚᱦᱚᱜ ᱨᱮ ᱵᱟᱡᱟᱣ ᱟᱠᱟᱱᱟ᱾ ᱚᱱᱠᱟ ᱫᱚ ᱟᱨᱮᱞ ᱠᱚᱫᱚ ᱛᱤᱱᱟᱹᱜ ᱥᱮᱬᱟ ᱥᱮᱬᱟ ᱛᱟᱦᱮᱸ ᱠᱟᱱ ᱛᱟᱦᱮᱸᱫ? ᱥᱮᱬᱟ ᱥᱮᱬᱟ ᱫᱚ 4 ᱠᱮᱡᱤ, 5 ᱠᱮᱡᱤ ᱦᱟᱹᱵᱤᱡ ᱦᱚᱸ ᱦᱩᱭᱩᱜᱼᱟ᱾ ᱦᱩᱭᱩᱜᱼᱟ᱾ ᱢᱟᱱᱮ ᱟᱹᱵᱤᱱ ᱧᱮᱞ ᱵᱤᱱ, ᱱᱚᱜᱼᱚᱭ ᱜᱚᱰᱟ ᱠᱚᱨᱮ ᱦᱚᱸ ᱰᱟᱹᱝᱨᱤ ᱯᱟᱸᱡᱟ ᱞᱮᱠᱟ ᱦᱚᱸ ᱰᱷᱚᱰᱟ ᱩᱛᱟᱹᱨ ᱟᱠᱟᱱᱟ᱾ ᱦᱳᱭ, ᱦᱳᱭ, ᱦᱳᱭ᱾ ᱟᱫᱚ ᱟᱹᱵᱤᱱᱟᱜ ᱚᱲᱟᱜ ᱨᱮ ᱟᱨ ᱚᱠᱚᱭ ᱠᱚ ᱚᱱᱠᱟ ᱠᱚ ᱛᱟᱦᱮᱸ ᱠᱟᱱᱟ? ᱚᱱᱠᱟ ᱫᱚ ᱟᱹᱞᱤᱧ ᱫᱚ ᱮᱠᱞᱟ ᱜᱮᱭᱟᱞᱤᱧ᱾ ᱟᱪᱪᱷᱟ, ᱟᱪᱪᱷᱟ᱾ ᱟᱨ ᱜᱤᱫᱽᱨᱟᱹ ᱠᱚᱢᱟ ᱵᱟᱹᱪᱩᱜ ᱠᱚ ᱛᱟᱹᱞᱤᱧᱟ, ᱮᱨᱟ ᱠᱚᱦᱚᱸ ᱵᱟᱹᱪᱩᱜ ᱠᱚ ᱛᱟᱠᱚᱣᱟ᱾ ᱟᱪᱪᱷᱟ, ᱟᱪᱪᱷᱟ, ᱟᱪᱪᱷᱟ᱾ ᱦᱳᱭ᱾ ᱱᱚᱜᱼᱚ ᱱᱚᱝᱠᱟ ᱞᱤᱧ ᱫᱩᱲᱩᱵ ᱵᱟᱲᱟ ᱟᱠᱟᱱᱟ ᱱᱤᱛᱚᱜ ᱫᱚ᱾ ᱱᱚᱜᱼᱚᱭ ᱦᱩᱰᱤᱧ ᱵᱚᱭᱦᱟ ᱥᱟᱞᱟᱜ ᱦᱚᱸ ᱠᱟᱹᱴᱤᱡ ᱩᱱᱤ ᱢᱟ ᱟᱯᱟᱱ ᱟᱹᱯᱤᱱ ᱨᱮᱜᱮ ᱢᱮᱱᱟᱜ ᱞᱮᱭᱟ ᱥᱮ᱾ ᱟᱪᱪᱷᱟ, ᱟᱪᱪᱷᱟ᱾ ᱟᱫᱚ ᱚᱱᱮ ᱵᱚᱭᱦᱟ ᱡᱟᱞᱟᱛᱮ ᱠᱤᱱ ᱦᱮᱡ ᱥᱮᱴᱮᱨ ᱠᱟᱱ ᱜᱮᱭᱟ, ᱡᱚᱜᱟᱣ ᱡᱚᱛᱚᱱ ᱞᱟᱹᱜᱤᱫ ᱠᱟᱱ ᱜᱮᱭᱟ ᱱᱟᱦᱟᱜ᱾ ᱵᱟᱠᱷᱟᱱ ᱫᱚ ᱟᱹᱞᱤᱧ ᱫᱚ ᱪᱤᱞᱤ ᱦᱚᱸ ᱵᱟᱹᱪᱩᱜ ᱠᱚᱣᱟ᱾ ᱛᱚ ᱡᱮᱛᱮ ᱵᱮᱲᱟ ᱵᱤᱱ ᱵᱟᱡᱟᱣ ᱮᱱᱟ ᱧᱤᱫᱟᱹ ᱥᱚᱢᱚᱭ, ᱤᱱᱟᱹ ᱯᱚᱨᱮ ᱛᱤᱱᱟᱹᱜ ᱜᱷᱟᱹᱲᱤᱡ ᱯᱚᱨᱮ ᱟᱹᱵᱤᱱ ᱢᱮᱰᱤᱠᱮᱞ ᱠᱚ ᱤᱫᱤ ᱠᱮᱫ ᱵᱤᱱᱟ ᱪᱮ ᱟᱹᱵᱤᱱ ᱛᱮᱜᱮ ᱵᱤᱱ ᱪᱟᱞᱟᱣ ᱮᱱᱟ? ᱚᱱᱠᱟ ᱫᱚ ᱟᱹᱞᱤᱧ ᱛᱮᱜᱮ ᱞᱤᱧ ᱪᱟᱞᱟᱣ ᱮᱱᱟ᱾ ᱟᱪᱪᱷᱟ, ᱪᱮᱫ ᱛᱮᱵᱤᱱ ᱪᱟᱞᱟᱣ ᱮᱱᱟ? ᱚᱱᱠᱟ ᱫᱚ ᱢᱤᱫᱴᱟᱝ ᱜᱤᱫᱽᱨᱟᱹ ᱦᱚᱯᱚᱱᱮ ᱛᱟᱦᱮᱸ ᱠᱟᱱᱟ᱾ ᱟᱪᱪᱷᱟ᱾ ᱩᱱᱤᱜᱮ ᱵᱟᱭᱤᱠ ᱛᱮᱞᱤᱧ ᱤᱫᱤ ᱦᱚᱪᱚ ᱠᱮᱫᱮᱭᱟ᱾ ᱟᱪᱪᱷᱟ, ᱟᱪᱪᱷᱟ, ᱟᱪᱪᱷᱟ᱾ ᱦᱚᱭ ᱫᱟᱜ ᱦᱤᱡᱩᱜ ᱠᱟᱱᱟ ᱢᱮᱱᱛᱮ ᱦᱚᱸ ᱟᱹᱵᱤᱱ ᱦᱚᱸ ᱱᱤᱡᱮ ᱦᱚᱸ ᱵᱟᱹᱵᱤᱱ ᱵᱟᱲᱟᱭ ᱫᱟᱲᱮᱭᱟᱫᱟ᱾ ᱵᱟᱝ ᱵᱟᱲᱟᱭ ᱞᱮᱱᱟ ᱚᱱᱟ ᱫᱚ᱾ ᱴᱟᱴᱠᱟ ᱦᱩᱯᱴᱟᱹ ᱜᱮ ᱦᱮᱡ ᱮᱱᱟ᱾ ᱦᱩᱯᱴᱟᱹ ᱜᱮ ᱦᱮᱡ ᱮᱱᱟ, ᱚᱱᱠᱟ ᱢᱟ᱾ ᱜᱩᱲᱭᱟᱹᱣ ᱠᱟᱛᱮ ᱡᱟᱦᱟᱸ ᱵᱚᱱ ᱢᱮᱱᱮᱜᱼᱟ ᱱᱟᱦᱟᱜ, ᱦᱚᱭ ᱫᱟᱜ ᱦᱮᱡ ᱮᱱᱟ᱾ ᱟᱪᱪᱷᱟ, ᱟᱪᱪᱷᱟ᱾ ᱛᱚ ᱱᱤᱛᱚᱝ ᱡᱟᱦᱟᱸ ᱛᱤᱱᱟᱹᱜ ᱱᱟᱦᱟᱜ ᱚᱲᱟᱜ ᱫᱩᱣᱟᱹᱨ ᱠᱚᱭ ᱠᱷᱤᱛᱤ ᱟᱠᱟᱫ ᱛᱟᱵᱚᱱᱟ, ᱛᱚ ᱚᱱᱟ ᱠᱷᱟᱹᱛᱤᱨ ᱛᱮ ᱟᱨ ᱚᱱᱟ ᱞᱟᱹᱜᱤᱫ ᱛᱮ ᱟᱹᱵᱤᱱ ᱜᱚᱵᱷᱢᱮᱱᱴ ᱥᱮᱫ ᱠᱷᱚᱱᱟᱜ ᱪᱮᱫ ᱵᱤᱱ ᱰᱤᱢᱟᱱᱰ ᱵᱤᱱ ᱫᱚᱦᱚᱭᱮᱫᱼᱟ? ᱚᱱᱟ ᱢᱟ ᱟᱸᱥ ᱢᱟ ᱟᱹᱰᱤ ᱡᱳᱨ ᱜᱮᱞᱤᱧ ᱟᱸᱥᱚᱜ ᱠᱟᱱ ᱜᱮᱭᱟ ᱜᱚᱵᱷᱢᱮᱱᱴ ᱯᱟᱦᱴᱟ ᱥᱮᱱ ᱠᱷᱚᱱ᱾ ᱟᱪᱪᱷᱟ᱾ ᱟᱹᱞᱤᱧᱟᱜ ᱱᱚᱜᱼᱚᱭ ᱚᱲᱟᱜ ᱢᱟ ᱨᱟᱹᱯᱩᱫ ᱮᱱ ᱜᱮᱭᱟ᱾ ᱦᱳᱭ, ᱦᱳᱭ᱾ ᱛᱟᱦᱮᱱᱟᱞᱤᱧ ᱚᱠᱟᱨᱮ? ᱟᱪᱪᱷᱟ᱾ ᱡᱚᱢᱟᱞᱤᱧ ᱪᱮᱫ? ᱵᱟᱹᱴᱤ ᱞᱚᱴᱟ ᱡᱚᱛᱚ ᱪᱚᱠᱲᱮ ᱪᱟᱵᱟᱭᱮᱱᱟ ᱟᱨᱮᱞ ᱛᱮᱜᱮ ᱱᱟᱦᱟᱜ᱾ ᱦᱳᱭ, ᱦᱳᱭ᱾ ᱛᱚ ᱱᱤᱛᱚᱜ ᱥᱚᱨᱠᱟᱨ ᱯᱟᱦᱴᱟ ᱠᱷᱚᱱ ᱛᱤᱱᱟᱹᱜ ᱮ ᱫᱟᱲᱮᱭᱟᱜ ᱠᱟᱱᱟ, ᱛᱤᱱᱟᱹᱜ ᱜᱚᱲᱚ ᱥᱚᱯᱚᱦᱚᱫ ᱮ ᱮᱢ ᱫᱟᱲᱮᱭᱟᱞᱤᱧ ᱠᱟᱱᱟ, ᱚᱱᱟᱜᱮ ᱟᱹᱞᱤᱧ ᱢᱟᱱᱮ ᱠᱚᱭᱚᱜ ᱦᱚᱨ ᱨᱮ ᱢᱮᱱᱟᱜ ᱟᱠᱟᱫ ᱞᱤᱧᱟᱹ᱾